ᱱᱚᱣᱟ ᱤᱱᱠᱟ ᱛᱮᱫᱚ ᱵᱟᱝ ᱯᱟᱥ ᱟᱠᱟᱱᱟ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱨᱟᱥᱴᱨᱚ ᱫᱚᱥ ᱥᱟᱞᱠᱷᱟᱱ ᱢᱩᱨᱢᱩᱣᱟᱜ ᱟᱹᱭᱩᱨ ᱞᱮᱠᱟᱛᱮ ᱨᱮᱞ ᱨᱳᱠᱳ, ᱪᱟᱠᱟ ᱡᱟᱢ, ᱟᱭᱢᱟ ᱞᱮᱠᱟᱱᱟᱜ ᱟᱥᱟᱢ ᱥᱚᱨᱠᱟᱨᱮ ᱯᱮᱥᱟᱨ ᱠᱮᱫᱮᱭᱟ᱾ ᱢᱮᱱ ᱜᱟᱱᱚᱜᱼᱟ, ᱨᱟᱢᱟ ᱠᱚ ᱩᱵ ᱫᱷᱟᱹᱵᱤᱡ᱾ ᱥᱟᱱᱛᱟᱞ ᱠᱚᱞᱚᱱᱤ ᱨᱮᱭᱟᱜ ᱥᱨᱤᱨᱟᱢᱯᱩᱨ ᱢᱟᱛᱷᱤᱭᱟᱥ ᱴᱩᱰᱩ ᱚᱞᱪᱤᱠᱤ ᱵᱤᱫᱽᱭᱟᱜᱟᱲ ᱥᱟᱱᱛᱟᱞᱤ ᱚᱞᱪᱤᱠᱤ ᱥᱴᱟᱰᱤ ᱥᱮᱱᱴᱟᱨ ᱨᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱵᱤᱥᱮᱥ ᱦᱩᱞᱟᱹᱥ ᱟᱠᱷᱲᱟ᱾ ᱱᱚᱣᱟ ᱦᱩᱞᱟᱹᱥ ᱟᱠᱷᱲᱟ ᱨᱮ ᱟᱭᱢᱟ ᱢᱟᱱᱚᱛ ᱯᱮᱲᱟ ᱥᱮᱴᱮᱨ ᱠᱚ ᱛᱟᱦᱮᱸ ᱠᱟᱱᱟ᱾ ᱥᱟᱶᱛᱮ ᱢᱟᱨᱟᱝ ᱯᱮᱲᱟ ᱞᱮᱠᱟᱛᱮ 3 ᱱᱚᱢᱵᱚᱨ ᱥᱨᱤᱨᱟᱢᱯᱩᱨ ᱥᱚᱢᱚᱥᱴᱤ ᱨᱮᱱ MCLA ᱥᱚᱡᱚᱞ ᱥᱤᱝᱦᱚ ᱥᱮᱴᱮᱨ ᱮ ᱛᱟᱦᱮᱸ ᱠᱟᱱᱟ᱾ ᱟᱥᱟᱢ ᱨᱮᱭᱟᱜ ᱠᱮᱵᱤᱱᱮᱴ ᱵᱟᱹᱭᱥᱤ ᱨᱮ ᱰᱤᱝ ᱥᱚᱢᱚᱥᱴᱤ ᱨᱮᱱ MLA ᱟᱢᱤᱱᱩᱞ ᱤᱥᱞᱟᱢᱟᱜ ᱠᱩᱠᱞᱤ ᱨᱮᱭᱟᱜ ᱨᱚᱲ ᱨᱩᱣᱟᱹᱲ ᱨᱮ CM ᱦᱤᱢᱚᱱᱛᱚ ᱵᱤᱥᱣᱟ ᱥᱚᱨᱢᱟᱣᱟᱜ ᱢᱚᱪᱟ ᱨᱮ ᱥᱟᱱᱛᱟᱞᱤ ᱵᱷᱟᱥᱟ ᱵᱟᱵᱚᱛ ᱟᱲᱟᱝ ᱟᱸᱡᱚᱢᱮᱱ ᱠᱷᱟᱱ ᱜᱮ ᱜᱚᱴᱟ ᱟᱥᱟᱢ ᱨᱮᱱ ᱥᱟᱱᱛᱟᱞ ᱠᱚᱫᱚ ᱦᱩᱞᱟᱹᱥ ᱨᱟᱹᱥᱠᱟᱹ ᱥᱟᱶᱛᱮ ᱤᱯᱤᱨ ᱦᱤᱸᱰᱤᱡ ᱛᱮᱠᱚ ᱯᱮᱨᱮᱡ ᱪᱟᱵᱟᱭᱮᱱᱟ᱾ ᱦᱩᱞᱟᱹᱥ ᱠᱚᱫᱚ ᱦᱩᱞᱟᱹᱥᱚᱜ ᱠᱟᱱᱟ ᱠᱚ ᱟᱨ ᱵᱤᱨᱳᱫᱷ ᱠᱚᱫᱚ ᱠᱚ ᱵᱤᱨᱳᱫᱷᱮᱫ ᱠᱟᱱᱟ᱾ ᱚᱱᱠᱟ ᱧᱮᱞ ᱮᱱᱟ ᱛᱮᱦᱮᱧ ᱥᱟᱱᱛᱟᱞ ᱠᱚᱞᱚᱱᱤ ᱨᱮᱭᱟᱜ ᱦᱩᱞᱟᱹᱥ ᱨᱮᱭᱟᱜ ᱟᱠᱷᱲᱟ᱾ ᱱᱚᱣᱟ ᱦᱩᱞᱟᱹᱥ ᱟᱠᱷᱲᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱥᱴᱮᱴ ᱥᱮᱠᱨᱮᱴᱟᱨᱤ ᱯᱟᱱᱰᱚ ᱢᱩᱨᱢᱩ ᱪᱮᱫ ᱮ ᱞᱟᱹᱭ ᱠᱮᱫᱟ, ᱟᱸᱡᱚᱢ ᱟᱵᱚᱱ᱾ খুব আনন্দের কথা। ᱢᱟᱲᱟᱝ ᱨᱮ ᱡᱚᱦᱟᱨ ᱜᱮ᱾ ᱤᱧᱟᱹᱜ ᱧᱩᱛᱩᱢ ᱯᱟᱱᱰᱩ ᱢᱩᱨᱢᱩ, ᱟᱥᱟᱢ ᱥᱴᱮᱴ ᱟᱹᱫᱤᱵᱟᱹᱥᱤ ᱥᱮᱸᱜᱮᱞ ᱨᱮᱱ ᱥᱮᱠᱨᱮᱴᱟᱨᱤ᱾ ᱛᱚ ᱛᱮᱦᱮᱧ ᱱᱚᱣᱟ ᱥᱤᱨᱟᱢᱯᱩᱨ ᱤᱧᱟᱹᱜ ᱜᱷᱟᱨᱚᱸᱡᱽ ᱨᱮ ᱦᱩᱭ ᱠᱟᱱ ᱫᱚ ᱱᱚᱣᱟ ᱜᱮ, ᱡᱟᱦᱟᱸ ᱟᱥᱟᱢ ᱨᱮᱱ ᱢᱩᱠᱷᱭᱚᱢᱚᱱᱛᱨᱤ ᱡᱟᱦᱟᱸ ᱥᱟᱱᱛᱟᱞᱤ ᱵᱷᱟᱥᱟ ᱚᱞᱪᱤᱠᱤ ᱦᱟᱨᱚᱯ ᱮ ᱰᱤᱠᱞᱟᱨ ᱠᱟᱜ 29 ᱟᱜᱚᱥᱴ, ᱟᱨ ᱩᱱᱤ ᱥᱟᱨᱦᱟᱣ ᱮᱢᱟᱭ ᱥᱟᱶᱛᱮ ᱥᱟᱞᱠᱷᱟᱱ ᱢᱩᱨᱢᱩ ᱥᱟᱨᱦᱟᱣ ᱮᱢᱟᱭ ᱛᱮ ᱟᱨ ᱱᱚᱰᱮᱱ ᱠᱚ ᱛᱤᱱᱟᱹᱜ ᱥᱴᱩᱰᱮᱱᱴ ᱠᱚ ᱥᱟᱨᱦᱟᱣ ᱠᱤᱫᱤᱧᱟ᱾ ᱟᱨ ᱛᱮᱦᱮᱧ ᱫᱚ ᱥᱟᱨᱦᱟᱣ ᱯᱨᱳᱜᱨᱟᱢ ᱞᱮ ᱥᱟᱯᱲᱟᱣ ᱞᱮᱫ ᱛᱟᱦᱮᱸᱫ᱾ ᱤᱧᱟᱹᱜ ᱨᱚᱲᱟᱜ ᱫᱚ ᱱᱚᱣᱟ ᱜᱮ, ᱤᱧᱟᱹᱜ ᱵᱮᱠᱛᱤᱜᱚᱛᱚ ᱫᱚ ᱵᱟᱝ, ᱫᱤᱥᱚᱢ ᱦᱚᱲᱟᱜ ᱨᱚᱲᱟᱜ ᱜᱮ᱾ ᱡᱟᱦᱟᱸᱭ ᱠᱚ ᱵᱤᱨᱳᱫᱷᱮᱫ ᱠᱟᱱ, ᱩᱱᱠᱩ ᱫᱚ ᱵᱤᱨᱳᱫᱷ ᱛᱮ ᱮᱠᱮᱱ ᱛᱮᱧ ᱥᱟᱨᱦᱟᱣᱮᱫ ᱠᱚᱣᱟ᱾ ᱢᱟᱱᱮ ᱪᱮᱫᱟᱜ? ᱵᱟᱝ ᱵᱟᱰᱟᱭ ᱠᱷᱟᱹᱛᱤᱨ ᱛᱮ ᱟᱨ ᱵᱟᱠᱚ ᱵᱩᱡᱷᱟᱹᱣ ᱠᱟᱨᱚᱱ ᱛᱮ ᱱᱩᱠᱩ ᱫᱚᱠᱚ ᱵᱤᱨᱳᱫᱷ᱾ ᱡᱚᱠᱷᱚᱱ ᱠᱚ ᱵᱩᱡᱷᱟᱹᱣ ᱞᱮᱠᱷᱟᱡ ᱠᱚ ᱱᱩᱠᱩ ᱟᱯᱱᱟᱨ, ᱟᱫᱚ ᱵᱟᱝ ᱵᱩᱡᱷᱟᱹᱣ ᱠᱟᱨᱚᱱ ᱛᱮ ᱩᱱᱠᱩ ᱫᱚᱠᱚ ᱵᱤᱨᱳᱫᱷ᱾ ᱵᱟᱝ ᱵᱩᱡᱷᱟᱹᱣ ᱠᱟᱨᱚᱱ ᱛᱮ᱾ ᱱᱚᱣᱟ ᱫᱚ ᱡᱟᱦᱟᱱ ᱮᱫᱽᱨᱮ ᱥᱟᱺᱜᱤᱧ ᱠᱟᱛᱷᱟ ᱫᱚ ᱚᱱᱟ ᱵᱤᱪᱟᱹᱨ ᱞᱮᱠᱟᱛᱤᱧ ᱨᱚᱲ ᱮᱫᱟ᱾ ᱢᱩᱨᱢᱩ, ᱴᱩᱰᱩ, ᱵᱟᱥᱠᱮ, ᱥᱚᱨᱮᱱ ᱜᱮ ᱦᱟᱸᱜ᱾ ᱱᱩᱠᱩ ᱫᱚ ᱤᱧ ᱫᱚ ᱱᱟᱯᱷᱨᱟᱛ ᱥᱮ ᱵᱤᱨᱩᱫᱷ ᱨᱮᱭᱟᱜ ᱠᱟᱛᱷᱟ ᱫᱚ ᱵᱟᱝ ᱠᱟᱱᱟ᱾ ᱵᱟᱝ ᱵᱩᱡᱷᱟᱹᱣ ᱠᱟᱨᱚᱱ ᱛᱮ ᱱᱩᱠᱩ ᱠᱚ ᱵᱤᱨᱩᱫᱷ᱾ ᱟᱨ ᱵᱤᱨᱩᱫᱷ ᱜᱮᱭᱟ ᱠᱚ᱾ ᱛᱮᱦᱮᱧ ᱢᱟ ᱯᱨᱳᱜᱨᱟᱢ ᱜᱚᱲᱚ ᱥᱚᱯᱚᱦᱚᱫ ᱫᱚ ᱱᱩᱠᱩ ᱥᱴᱩᱰᱮᱱᱴ ᱠᱚ ᱛᱟᱦᱮᱸ ᱠᱟᱱᱟ ᱟᱥᱮᱠᱟ ᱨᱮᱱ ᱜᱮ, ᱚᱞ ᱥᱟᱱᱛᱟᱲ ᱟᱹᱫᱤᱵᱟᱹᱥᱤ ᱠᱟᱣᱩᱱᱥᱤᱞ ᱨᱮᱱ ᱜᱮ᱾ ᱛᱮᱦᱮᱧ ᱫᱚ ᱱᱩᱠᱩ ᱢᱟᱨᱮᱱ ᱠᱚ ᱠᱟᱱᱟ ᱠᱚ, ᱱᱟᱣᱟᱱ ᱠᱚ ᱥᱴᱩᱰᱮᱱᱴ ᱠᱟᱱᱟ ᱠᱚ, ᱢᱮᱴᱨᱤᱠ ᱛᱷᱟᱨᱰ ᱥᱮᱠᱮᱱᱰ ᱤᱭᱟᱨ ᱠᱚ ᱚᱞ ᱟᱠᱟᱫᱼᱟ, ᱟᱥ ᱠᱚ ᱫᱚᱦᱚ ᱟᱠᱟᱫᱼᱟ᱾ ᱟᱞᱮ ᱦᱚᱸ ᱱᱤᱛᱚᱜ ᱱᱩᱠᱩ ᱞᱮ ᱧᱟᱢ ᱠᱟᱛᱮ ᱱᱩᱠᱩ ᱠᱚ ᱛᱮᱦᱮᱧ ᱠᱚ ᱩᱱᱠᱩ ᱠᱚ ᱥᱟᱯᱲᱟᱣ ᱞᱮᱫᱟ ᱠᱚ, ᱥᱟᱨᱦᱟᱣ᱾ ᱩᱱᱠᱩᱣᱟᱜ ᱜᱚᱲᱚ ᱜᱚᱯᱚᱲᱚ ᱠᱟᱱ ᱜᱮᱭᱟ ᱛᱮᱦᱮᱧᱟᱜ ᱥᱟᱨᱦᱟᱣ ᱯᱚᱨᱚᱵᱽ᱾ ᱱᱤᱛᱚᱜ ᱫᱚ ᱱᱚᱣᱟᱧ ᱢᱮᱱ ᱠᱮᱭᱟ, ᱚᱱᱟ ᱵᱟᱹᱧ ᱢᱮᱱᱫᱟ, ᱱᱚᱣᱟ ᱜᱚᱲᱚ ᱜᱚᱯᱚᱲᱚ ᱠᱟᱛᱷᱟ ᱫᱚ ᱵᱟᱹᱧ ᱢᱮᱱᱫᱟ᱾ ᱱᱚᱣᱟ ᱡᱟᱦᱟᱸ 29 ᱚᱜᱚᱥᱴ ᱨᱮ ᱡᱟᱦᱟᱸ ᱠᱮᱵᱤᱱᱮᱴ ᱨᱮ ᱯᱟᱥ ᱮᱱ, ᱱᱚᱣᱟ ᱤᱱᱠᱟ ᱛᱮᱫᱚ ᱵᱟᱝ ᱯᱟᱥ ᱟᱠᱟᱱᱟ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱨᱟᱥᱴᱨᱚ ᱚᱫᱷᱭᱚᱠᱥ ᱥᱟᱞᱠᱷᱟᱱ ᱢᱩᱨᱢᱩᱣᱟᱜ ᱟᱹᱭᱩᱨ ᱞᱮᱠᱟᱛᱮ ᱨᱮᱞ ᱨᱳᱠᱳ, ᱪᱟᱠᱟ ᱡᱟᱢ, ᱟᱭᱢᱟ ᱞᱮᱠᱟᱱᱟᱜ ᱟᱥᱟᱢ ᱥᱚᱨᱠᱟᱨᱮ ᱯᱮᱥᱟᱨ ᱠᱮᱫᱮᱭᱟ᱾ ᱢᱮᱱ ᱜᱟᱱᱚᱜᱼᱟ, ᱨᱟᱢᱟ ᱠᱷᱚᱱ ᱩᱵ ᱫᱷᱟᱹᱵᱤᱡ᱾ ᱟᱨ ᱱᱩᱭ ᱫᱚ ᱱᱚᱰᱮᱱᱤᱡ ᱥᱤᱮᱢ ᱫᱚ ᱨᱟᱹᱥᱠᱟᱹ ᱛᱮᱫᱚ ᱵᱟᱭ ᱮᱢ ᱠᱟᱱᱟ, ᱫᱩᱠ ᱛᱮ ᱮᱢ ᱠᱟᱱᱟ᱾ ᱪᱮᱫᱟᱜ ᱡᱮ ᱱᱚᱣᱟᱛᱮ ᱫᱩᱠ ᱛᱮᱜᱮ ᱟᱨ ᱨᱟᱹᱥᱠᱟᱹ ᱛᱮ ᱠᱷᱟᱡ ᱤᱱᱟᱹᱜ ᱫᱷᱟᱹᱵᱤᱡ ᱮᱢ ᱠᱟᱵᱚᱱᱟ᱾ ᱪᱮᱫᱟᱜ ᱡᱮ ᱱᱩᱭ ᱵᱩᱡᱷᱟᱹᱣ ᱠᱟᱫᱟ, ᱱᱤᱛᱚᱜ ᱵᱟᱹᱧ ᱮᱢᱟ ᱠᱚ ᱠᱷᱟᱡ ᱥᱟᱞᱠᱷᱟᱱ ᱢᱩᱨᱢᱩ ᱫᱚ ᱨᱟᱢᱟ ᱠᱷᱚᱱ ᱩᱵ ᱫᱷᱟᱹᱵᱤᱡ ᱥᱟᱵᱮᱧᱟ ᱟᱨ ᱟᱭᱢᱟ ᱞᱮᱠᱟᱱᱟᱜ ᱯᱮᱥᱟᱨᱮ ᱮᱢᱟᱹᱧᱟ᱾ ᱟᱨ ᱛᱤᱦᱤᱧ ᱫᱚ ᱟᱥᱟᱢ ᱥᱚᱨᱠᱟᱨ ᱫᱚ ᱩᱱᱤ ᱫᱚ ᱢᱮᱫ ᱠᱷᱚᱡ ᱢᱟᱭᱟᱝ ᱡᱚᱨᱚᱜ ᱠᱟᱱ ᱞᱮᱠᱟᱭ ᱟᱹᱭᱠᱟᱹᱣ ᱮᱫᱟ᱾ ᱚᱱᱟᱛᱮ ᱫᱩᱠ ᱛᱮᱫᱚ ᱵᱟᱝ, ᱫᱩᱠ ᱛᱮᱜᱮ ᱮᱢ ᱠᱟᱱᱟ᱾ ᱟᱵᱚ ᱫᱚ ᱥᱟᱱᱛᱟᱲ ᱫᱚ ᱨᱟᱹᱥᱠᱟᱹ ᱵᱚ ᱧᱟᱢ ᱟᱠᱟᱫᱼᱟ᱾ ᱟᱨ ᱡᱩᱫᱤ ᱨᱟᱹᱥᱠᱟᱹ ᱛᱮ ᱮᱢ ᱞᱮᱱᱠᱷᱟᱡ ᱮᱥᱴᱤ ᱦᱚᱸ ᱮᱢ ᱠᱟᱵᱚᱱᱟ, ᱥᱟᱨᱱᱟ ᱠᱚᱞᱚᱢ ᱦᱚᱸ ᱮᱢ ᱠᱟᱵᱚᱱᱟ᱾ ᱢᱮᱱᱠᱷᱟᱱ ᱟᱭᱢᱟ ᱞᱮᱠᱟᱱᱟᱜ ᱯᱮᱥᱟᱨ ᱠᱟᱱ ᱟᱨ ᱡᱟᱦᱟᱸᱢ ᱨᱚᱲ ᱮᱫᱟ ᱩᱱᱠᱩ ᱥᱚᱝᱜᱚᱴᱷᱚᱱ ᱛᱚ ᱵᱟᱹᱧ ᱢᱮᱱᱫᱟ, ᱛᱮᱦᱮᱧ ᱫᱚ ᱵᱟᱝ ᱧᱮᱞ ᱠᱟᱱᱛᱮ ᱵᱟᱹᱧ ᱞᱟᱹᱭ ᱫᱟᱲᱮᱭᱟᱜ ᱠᱟᱱᱟ᱾ ᱤᱧᱟᱹᱜ ᱟᱹᱭᱩᱨ ᱞᱮᱠᱟᱛᱮ ᱱᱚᱜᱼᱚᱭ 2000 ᱠᱷᱚᱱ ᱮᱦᱚᱵ ᱠᱟᱛᱮ ᱟᱨ ᱱᱤᱛᱚᱜ ᱫᱚ ᱠᱷᱩᱵ ᱞᱮ ᱛᱳᱲ ᱡᱳᱲ ᱠᱮᱫᱟ 2003 ᱠᱷᱚᱱ ᱱᱚᱣᱟ ᱢᱟᱹᱛᱤᱭᱟᱥ ᱴᱩᱰᱩ ᱚᱞ ᱪᱤᱠᱤ ᱵᱤᱨᱫᱟᱹᱜᱟᱲ ᱥᱟᱱᱛᱟᱞᱤ ᱥᱴᱟᱰᱤ ᱥᱮᱱᱴᱟᱨ ᱥᱤᱨᱟᱢᱯᱩᱨ, ᱱᱚᱣᱟ ᱫᱚ ᱥᱴᱟᱰᱤ ᱥᱮᱱᱴᱟᱨ ᱠᱟᱱᱟ᱾ ᱟᱨ ᱮᱠᱡᱟᱢ ᱞᱮ ᱚᱞ ᱦᱚᱪᱚᱭᱮᱫ ᱠᱚᱣᱟ ᱢᱚᱦᱟᱛᱢᱟ ᱜᱟᱱᱫᱷᱤ ᱨᱟᱥᱴᱨᱚ ᱵᱷᱟᱥᱟ᱾ ᱛᱚ ᱱᱚᱰᱮ ᱠᱚᱠᱲᱟᱡᱷᱟᱲ ᱞᱮᱠᱟᱛᱤᱧ ᱢᱮᱱ ᱠᱮᱭᱟ, ᱱᱚᱰᱮ ᱥᱤᱨᱟᱢᱯᱩᱨ ᱢᱮᱱᱟᱜᱼᱟ, ᱢᱚᱦᱟᱛᱢᱟ ᱜᱟᱱᱫᱷᱤ, ᱠᱚᱪᱩᱜᱟᱸᱣ ᱢᱮᱱᱟᱜᱼᱟ, ᱵᱩᱫᱷᱤᱭᱟᱜᱩᱲᱤ ᱢᱮᱱᱟᱜᱼᱟ, ᱡᱚᱭᱯᱩᱨ ᱢᱮᱱᱟᱜᱼᱟ, ᱟᱨ ᱪᱮᱨᱟᱱ ᱨᱮᱦᱚᱸ ᱚᱱᱠᱟ ᱜᱮ ᱢᱮᱱᱟᱜᱼᱟ, ᱥᱟᱱᱛᱤᱯᱩᱨ ᱢᱮᱱᱟᱜᱼᱟ, ᱵᱤᱡᱽᱱᱤ ᱢᱮᱱᱟᱜᱼᱟ, ᱵᱟᱠᱥᱟ ᱦᱚᱸ ᱚᱱᱠᱟ ᱜᱮ ᱢᱮᱱᱟᱜᱼᱟ, ᱛᱟᱢᱩᱞᱯᱩᱨ ᱨᱮ᱾ ᱟᱨ ᱚᱱᱠᱟ ᱜᱮ ᱡᱟᱭᱜᱟ ᱡᱟᱭᱜᱟ ᱫᱚ ᱯᱩᱨᱟᱹ ᱱᱚᱣᱟ ᱟᱥᱟᱢ ᱫᱚ ᱱᱚᱣᱟ ᱫᱚ ᱥᱴᱟᱰᱤ ᱥᱮᱱᱴᱟᱨ ᱦᱚᱸ ᱢᱮᱱᱟᱜᱼᱟ ᱟᱨ ᱮᱠᱡᱟᱢ ᱥᱮᱱᱴᱟᱨ ᱦᱚᱸ ᱞᱟᱜᱟᱣ ᱱᱚᱣᱟ᱾